ᱠᱤᱪᱷᱩ᱾ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱵᱷᱚᱸᱡᱽ ᱫᱤᱥᱚᱢ ᱩᱫᱽᱲᱟ ᱵᱞᱚᱠ ᱨᱮ ᱢᱮᱱᱟᱜ ᱫᱷᱟᱹᱛᱠᱟᱹ ᱟᱹᱛᱩ᱾ ᱚᱱᱟ ᱟᱹᱛᱩ ᱨᱮ ᱯᱮᱥᱟᱯ ᱯᱨᱮᱥᱤᱰᱮᱱᱴ ᱯᱟᱹᱱᱰᱩᱨᱟᱢ ᱦᱮᱢᱵᱨᱚᱢᱟᱜ ᱟᱹᱭᱩᱨ ᱛᱮ ᱯᱮᱥᱟ ᱫᱷᱤᱨᱤ ᱠᱚ ᱵᱤᱫ ᱠᱮᱜᱼᱟ᱾ ᱚᱱᱟ ᱟᱹᱛᱩ ᱨᱮᱫᱚ 30 ᱜᱚᱴᱟᱝ ᱥᱟᱱᱛᱟᱲ ᱜᱷᱟᱨᱚᱸᱡᱽ ᱢᱮᱱᱟᱜᱼᱟ᱾ ᱚᱸᱰᱮᱱ ᱨᱤᱱ ᱦᱚᱲ ᱫᱚ ᱫᱤᱱ ᱫᱷᱟᱨᱟ ᱜᱮ ᱫᱤᱠᱩ ᱴᱷᱮᱱ ᱠᱚ ᱨᱚᱲ ᱢᱟᱸᱜᱟᱞ ᱦᱚᱪᱚᱜ ᱠᱟᱱ ᱛᱟᱦᱮᱸᱫ᱾ ᱯᱮᱥᱟ ᱫᱷᱤᱨᱤ ᱵᱤᱫ ᱠᱟᱛᱮ ᱥᱚᱝᱵᱤᱫᱷᱟᱱ ᱨᱮ ᱢᱮᱱᱟᱜ 284 ᱫᱷᱟᱨᱟ ᱤᱫᱤ ᱠᱟᱛᱮ ᱦᱚᱸᱠᱚ ᱵᱟᱲᱟᱭ ᱠᱮᱜᱼᱟ ᱟᱨ ᱟᱠᱚᱣᱟᱜ ᱟᱹᱛᱩ ᱨᱮ ᱟᱠᱚᱣᱟᱜ ᱨᱟᱡᱽ ᱜᱮ ᱢᱮᱱᱛᱮ ᱦᱚᱸᱠᱚ ᱵᱩᱡᱷᱟᱹᱣ ᱠᱮᱜᱼᱟ᱾ ᱢᱟᱹᱱᱟᱱ ᱜᱟᱞᱚᱪᱤᱭᱟᱹ ᱞᱮᱠᱟ ᱛᱮᱠᱚ ᱥᱮᱴᱮᱨ ᱞᱮᱱ ᱛᱟᱦᱮᱸᱫ ᱯᱟᱹᱱᱰᱩᱨᱟᱢ ᱦᱮᱢᱵᱨᱚᱢ, ᱫᱩᱞᱟᱨᱟᱢ ᱢᱩᱨᱢᱩ, ᱱᱩᱱᱟᱨᱟᱢ ᱢᱩᱨᱢᱩ ᱟᱨ ᱥᱩᱱᱟᱹᱨᱟᱢ ᱵᱟᱹᱵᱩ ᱮᱢᱟᱱ ᱠᱚ ᱥᱮᱴᱮᱨ ᱠᱚ ᱛᱟᱦᱮᱸᱭᱟ᱾ ᱢᱟ ᱛᱚᱵᱮ ᱠᱷᱟᱱ ᱫᱚ ᱩᱱᱠᱩᱣᱟᱜ ᱢᱚᱪᱟ ᱠᱷᱚᱱ ᱜᱮᱵᱚᱱ ᱟᱸᱡᱚᱢ ᱧᱚᱜ ᱞᱮᱜᱮ ᱢᱤᱫ ᱵᱟᱨ ᱯᱚᱫ ᱠᱟᱛᱷᱟ᱾ ᱢᱤᱫᱴᱤᱡ ᱚᱠᱚᱭ ᱪᱟᱭᱞᱚᱢ ᱨᱮ ᱪᱟᱯᱚ ᱞᱮᱫᱮᱭᱟ, ᱢᱮᱱᱟ, "ᱦᱟᱹᱛᱤ ᱪᱮᱫ ᱞᱮᱠᱟᱱᱟ ᱠᱚ?" ᱢᱮᱱᱟ, "ᱵᱟᱝᱟ, ᱵᱟᱨᱟᱦᱤ ᱞᱮᱠᱟᱱᱟ᱾" ᱟᱨ ᱢᱤᱫᱴᱟᱝ ᱠᱟᱬᱟ ᱠᱚ ᱠᱩᱞᱤ ᱠᱮᱫᱮᱭᱟ, "ᱮᱛᱩ ᱵᱟᱹᱵᱩ, ᱦᱟᱹᱛᱤ ᱯᱮ ᱧᱮᱞ ᱞᱮᱫᱮᱭᱟ?" ᱢᱮᱱᱟ, "ᱦᱳᱭ, ᱧᱮᱞ ᱞᱮᱫᱮᱭᱟ᱾" "ᱪᱮᱫ ᱞᱮᱠᱟᱱᱟ ᱠᱚ ᱵᱟᱹᱵᱩ?" ᱢᱮᱱᱟ, "ᱦᱟᱴᱟᱜ ᱞᱮᱠᱟ᱾" ᱩᱱᱤ ᱫᱚ ᱞᱩᱛᱩᱨ ᱨᱮ ᱪᱟᱯᱚ ᱞᱮᱫᱮᱭᱟ᱾ ᱟᱨ ᱢᱤᱫᱴᱟᱝ ᱠᱟᱬᱟ ᱠᱚ ᱠᱩᱞᱤ ᱠᱮᱫᱮᱭᱟ, "ᱵᱟᱹᱵᱩ, ᱦᱟᱹᱛᱤᱢ ᱧᱮᱞ ᱞᱮᱫᱮᱭᱟ?" ᱢᱮᱱᱟ, "ᱦᱳᱭ, ᱠᱟᱛᱷᱟ ᱱᱤᱧ ᱧᱮᱞ ᱞᱮᱫᱮᱭᱟ ᱵᱟᱹᱵᱩ᱾" "ᱪᱮᱫ ᱞᱮᱠᱟᱱᱟᱭ?" ᱢᱮᱱᱟ, "ᱰᱷᱩᱞᱠᱤ ᱞᱮᱠᱟᱱᱟᱭ᱾" ᱩᱱᱤ ᱫᱚ ᱞᱟᱡ ᱮ ᱥᱟᱵ ᱟᱱ᱾ ᱟᱨ ᱢᱤᱫᱴᱤᱡ ᱚᱠᱚᱭ ᱠᱟᱴᱟᱭ ᱥᱟᱵ ᱞᱟᱜᱼᱟ, ᱩᱱᱤ ᱢᱮᱱᱟ, "ᱵᱷᱮᱠ, ᱟᱯᱮ ᱥᱚᱵ ᱯᱟᱜᱽᱞᱟ ᱜᱮᱭᱟ, ᱵᱟᱯᱮ ᱞᱟᱹᱭ ᱫᱟᱲᱮᱭᱟᱜᱼᱟ᱾ ᱦᱟᱹᱛᱤ ᱫᱚᱠᱚ ᱠᱷᱩᱱᱴᱤ ᱞᱮᱠᱟᱱᱟ᱾" ᱛᱚ ᱢᱚᱬᱮ ᱜᱚᱴᱟᱝ ᱠᱟᱬᱟ, ᱢᱚᱬᱮ ᱜᱚᱴᱟᱝ ᱨᱩᱯ ᱠᱚ ᱞᱟᱹᱭ ᱠᱮᱜᱼᱟ᱾ ᱟᱵᱚ ᱵᱷᱤᱛᱤᱨ ᱨᱮ ᱱᱚᱰᱮ ᱡᱟᱦᱟᱸᱭ ᱜᱮᱠᱚ ᱢᱮᱛᱟ ᱯᱮᱭᱟ, ᱢᱮᱱᱟ, "ᱪᱮᱫ ᱯᱮᱥᱟᱭᱟ, ᱚᱠᱟ ᱞᱮᱠᱟᱱᱟᱜ ᱪᱚ ᱪᱮᱫ ᱯᱮᱥᱟ ᱪᱚ?" ᱚᱠᱚᱭ ᱫᱚ ᱴᱷᱤᱠ ᱜᱮ ᱵᱷᱟᱹᱵᱤ ᱠᱟᱭ, ᱚᱠᱚᱭ ᱫᱚ ᱱᱟᱯᱟᱭ ᱜᱮ ᱵᱷᱟᱹᱵᱤ ᱠᱟᱭ, ᱚᱠᱚᱭ ᱫᱚ ᱵᱟᱭ ᱠᱩᱥᱤᱭᱟᱜᱼᱟ᱾ ᱚᱱᱟ ᱠᱚᱛᱮ ᱛᱤᱥ ᱦᱚᱸ ᱢᱚᱱᱮ ᱵᱟᱹᱲᱤᱡ ᱵᱟᱝ ᱫᱚᱨᱠᱟᱨᱚᱜ ᱠᱟᱱᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱥᱟᱢ ᱥᱩᱱᱫᱚᱨ ᱢᱟᱨᱰᱤ, ᱟᱹᱞᱤᱧᱟᱜ ᱟᱹᱛᱩ ᱫᱷᱟᱹᱛᱠᱟᱹ, ᱫᱷᱟᱹᱛᱠᱟᱹ ᱨᱤᱱ ᱯᱟᱨᱟᱱᱤᱠ ᱜᱚᱢᱠᱮ ᱠᱟᱱᱟᱞᱤᱧ᱾ ᱜᱚᱢᱠᱮ, ᱞᱟᱹᱭ ᱵᱤᱱ, ᱛᱮᱦᱮᱧ ᱱᱚᱣᱟ ᱯᱮᱥᱟ ᱫᱷᱤᱨᱤ ᱯᱮ ᱵᱤᱫ ᱠᱮᱜᱼᱟ, ᱪᱮᱫ ᱵᱟᱠᱷᱨᱟ, ᱪᱮᱫ ᱞᱮᱠᱟ ᱞᱮ? ᱡᱮ ᱱᱚᱣᱟ ᱠᱷᱟᱹᱛᱤᱨ ᱞᱮ ᱵᱤᱫ ᱠᱮᱜᱼᱟ ᱡᱮ ᱫᱤᱠᱩ ᱠᱚ ᱟᱹᱰᱤᱜᱟᱱ ᱱᱟᱦᱟᱪᱟᱨ ᱱᱚᱣᱟ ᱟᱞᱮ ᱟᱹᱛᱩ ᱟᱹᱫᱤᱵᱟᱹᱥᱤ ᱪᱮᱛᱟᱱ ᱨᱮ ᱟᱹᱰᱤᱜᱟᱱ ᱱᱟᱦᱟᱪᱟᱨ ᱠᱚ ᱠᱟᱹᱢᱤ ᱠᱟᱱ ᱠᱷᱟᱹᱛᱤᱨ ᱛᱮ ᱟᱞᱮ ᱱᱚᱣᱟ ᱯᱮᱥᱟ ᱥᱚᱝᱜᱚᱴᱷᱚᱱ ᱢᱤᱫᱴᱟᱝ ᱞᱮ ᱟᱸᱡᱚᱢ ᱞᱮᱜᱼᱟ, ᱟᱹᱰᱤᱜᱟᱱ ᱦᱚᱲᱮ ᱫᱩᱜ ᱫᱟᱲᱮ ᱟᱠᱚ ᱠᱟᱱᱟ᱾ ᱚᱱᱟ ᱤᱫᱤ ᱠᱷᱟᱹᱛᱤᱨ ᱛᱮ ᱟᱞᱮ ᱦᱚᱸ ᱚᱱᱟ ᱯᱮᱥᱟ ᱫᱷᱤᱨᱤ ᱞᱮ ᱵᱤᱫ ᱠᱮᱜᱼᱟ᱾ ᱚᱸᱰᱮ ᱩᱱᱤ ᱯᱮᱥᱟ ᱫᱷᱤᱨᱤ ᱩᱫᱩᱜ ᱫᱟᱲᱮ ᱟᱠᱚ ᱠᱟᱱᱟᱭ ᱢᱮᱱᱛᱮ ᱟᱞᱮ ᱞᱮ ᱟᱸᱥ ᱞᱮ ᱫᱚᱦᱚ ᱠᱮᱫ ᱛᱮ ᱚᱱᱟ ᱞᱮ ᱠᱚᱨᱟᱣ ᱠᱟᱹᱢᱤ ᱩᱛᱟᱹᱨ ᱠᱮᱜᱼᱟ ᱞᱮ᱾ ᱪᱮᱫ ᱞᱮᱠᱟ ᱯᱮ ᱵᱤᱫ ᱠᱮᱜᱼᱟ ᱯᱮᱥᱟ ᱫᱷᱤᱨᱤ ᱵᱟᱹᱵᱩ, ᱞᱟᱹᱭ ᱢᱮ? ᱚᱱᱟ ᱵᱤᱫ ᱠᱮᱜᱼᱟ ᱞᱮ ᱠᱚᱞ ᱠᱟᱛᱮ ᱫᱤᱥᱚᱢ ᱯᱟᱨᱜᱟᱱᱟ ᱢᱟᱹᱡᱷᱤ ᱵᱟᱵᱟ ᱠᱚ ᱜᱚᱴᱟ ᱨᱮᱱ ᱫᱤᱥᱚᱢ ᱢᱟᱹᱡᱷᱤ ᱠᱚᱞᱮ ᱥᱟᱶ ᱛᱮᱞᱮ ᱠᱟᱹᱢᱤ ᱦᱚᱨᱟ ᱞᱮ ᱵᱚᱸᱜᱟ ᱠᱮᱫ ᱠᱚᱣᱟ᱾ ᱯᱮᱭᱟ ᱥᱤᱢ ᱞᱮ ᱵᱚᱸᱜᱟ ᱠᱮᱫ ᱠᱚᱣᱟ, ᱢᱤᱫᱴᱟᱝ ᱫᱚ ᱯᱩᱸᱰ ᱤᱡ, ᱟᱨᱟᱜ ᱟᱨ ᱦᱮᱲᱟᱜ ᱦᱮᱲᱟᱜ᱾ ᱚᱠᱚᱭ ᱵᱚᱸᱜᱟ ᱠᱮᱫᱮᱭᱟ? ᱟᱞᱮ ᱢᱟᱹᱡᱷᱤ ᱵᱟᱵᱟ, ᱦᱳᱭ, ᱱᱟᱭᱠᱮ᱾ ᱟᱨ ᱪᱮᱫ ᱠᱚᱯᱮ ᱵᱚᱸᱜᱟ ᱠᱮᱜᱼᱟ? ᱦᱟᱺᱰᱤ ᱞᱮ ᱪᱚᱰᱚᱨ ᱠᱮᱜᱼᱟ᱾ ᱚᱠᱟ ᱨᱮᱯᱮ ᱵᱤᱫ ᱠᱮᱜᱼᱟ ᱚᱱᱟ ᱫᱷᱤᱨᱤ? ᱚᱱᱟ ᱫᱚ ᱟᱞᱮ ᱱᱚᱣᱟ ᱫᱷᱟᱹᱛᱠᱟᱹ ᱴᱚᱞᱟ, ᱚᱱᱟ ᱠᱩᱞᱦᱤ ᱢᱩᱪᱟᱹᱫ᱾ ᱟᱹᱛᱩ ᱵᱟᱦᱮᱨ? ᱟᱹᱛᱩ ᱵᱷᱤᱛᱤᱨ ᱨᱮᱜᱮ, ᱥᱚᱥᱟᱱ ᱠᱟᱹᱲᱤ ᱥᱤᱢᱟᱹ ᱢᱩᱪᱟᱹᱫ᱾ ᱚᱸᱰᱮ ᱯᱮ ᱵᱤᱫ ᱠᱮᱜᱼᱟ᱾